ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱡᱚᱨᱰᱚᱱ, ᱤᱛᱷᱤᱭᱳᱯᱤᱭᱟ ᱟᱨ ᱳᱢᱟᱱ, ᱱᱚᱣᱟ ᱠᱚ ᱯᱮ ᱜᱚᱴᱟᱝ ᱫᱤᱥᱚᱢ ᱥᱟᱸᱜᱷᱟᱨ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱡᱚᱨᱰᱚᱱ ᱫᱤᱥᱚᱢ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱵᱷᱟᱨᱚᱛ ᱡᱚᱨᱰᱚᱱ ᱫᱤᱥᱚᱢ ᱛᱟᱞᱟ ᱨᱮᱭᱟᱜ ᱵᱟᱹᱱᱤᱡᱽ ᱵᱮᱯᱟᱨ ᱯᱷᱳᱨᱟᱢ ᱫᱩᱯᱲᱩᱵ ᱨᱮ ᱥᱮᱞᱮᱫ ᱞᱮᱱᱟ᱾ ᱱᱚᱣᱟ ᱫᱩᱯᱲᱩᱵ ᱨᱮ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ, ᱰᱤᱡᱤᱴᱟᱞ ᱯᱟᱵᱽᱞᱤᱠ ᱤᱱᱯᱷᱨᱟᱥᱴᱨᱟᱠᱪᱟᱨ ᱟᱨ ᱤᱱᱯᱷᱚᱨᱢᱮᱥᱚᱱ ᱴᱮᱠᱱᱳᱞᱚᱡᱤ ᱢᱮᱱᱮᱫ IT ᱴᱷᱟᱶ ᱨᱮ ᱵᱷᱟᱨᱚᱛ ᱫᱚ ᱡᱚᱨᱰᱚᱱ ᱫᱤᱥᱚᱢ ᱮ ᱜᱚᱲᱚ ᱥᱚᱯᱚᱦᱚᱫ ᱮᱭᱟ᱾ ᱢᱟᱲᱟᱝ ᱛᱮ ᱢᱮᱱ ᱞᱮᱱ ᱞᱮᱠᱟᱛᱮ ᱡᱚᱨᱰᱚᱱ ᱨᱤᱱᱤᱡ ᱨᱟᱡᱟ ᱟᱵᱫᱩᱞᱞᱟ ᱵᱤᱱ ᱟᱞ ᱦᱩᱥᱮᱱᱟᱜ ᱱᱮᱣᱛᱟ ᱛᱮ ᱢᱟᱱᱚᱛᱟᱱ ᱢᱳᱫᱤ ᱫᱚ ᱦᱚᱞᱟ ᱩᱱᱤ ᱥᱟᱞᱟᱜ ᱮ ᱧᱟᱯᱟᱢ ᱟᱠᱟᱱᱟ ᱟᱨ ᱩᱱᱠᱤᱱ ᱛᱟᱞᱟᱨᱮ ᱜᱟᱛᱮ ᱥᱟᱹᱜᱟᱹᱭ ᱟᱱᱟᱜ ᱟᱭᱢᱟ ᱜᱚᱴᱟᱝ ᱥᱟᱛᱟᱢ ᱠᱚ ᱟᱛᱮ ᱜᱮ ᱜᱟᱯᱟᱞᱢᱟᱨᱟᱣ ᱫᱚ ᱦᱩᱭ ᱟᱠᱟᱱᱟ᱾ ᱫᱚᱥᱟᱨ ᱠᱷᱮᱯ ᱨᱮ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱥᱤᱸᱜᱟᱹᱲ ᱤᱛᱷᱤᱭᱳᱯᱤᱭᱟ ᱨᱮᱭᱟᱜ ᱨᱟᱡᱽᱱᱟᱜᱟᱨ ᱟᱫᱫᱤᱥ ᱟᱵᱟᱵᱟ ᱛᱮᱭ ᱥᱮᱴᱮᱨᱚᱜᱼᱟ ᱟᱨ ᱚᱱᱟ ᱫᱤᱥᱚᱢ ᱨᱤᱱᱤᱡ ᱢᱟᱨᱟᱝ ᱢᱚᱱᱛᱨᱤ ᱰᱚᱠᱴᱚᱨ ᱟᱵᱤ ᱟᱦᱢᱮᱫ ᱟᱞᱤ ᱥᱟᱞᱟᱜ ᱮ ᱫᱩᱲᱩᱵ ᱧᱟᱯᱟᱢᱟ᱾ ᱛᱮᱥᱟᱨ ᱠᱷᱮᱯ ᱨᱮ ᱢᱟᱱᱚᱛᱟᱱ ᱢᱳᱫᱤ ᱫᱚ ᱜᱟᱯᱟ ᱳᱢᱟᱱ ᱫᱤᱥᱚᱢ ᱛᱮᱭ ᱥᱟᱸᱜᱷᱟᱨᱟ ᱟᱨ ᱚᱸᱰᱮᱱᱤᱡ ᱥᱩᱞᱛᱟᱱ ᱦᱟᱭᱛᱷᱟᱢ ᱵᱤᱱ ᱛᱟᱨᱤᱠ ᱥᱟᱞᱟᱜ ᱮ ᱵᱟᱹᱱᱤᱡᱽ ᱵᱮᱯᱟᱨ, ᱫᱳᱜ ᱫᱟᱨᱟᱢ ᱟᱨ ᱪᱟᱥᱵᱟᱥ ᱟᱱᱟᱜ ᱥᱟᱛᱟᱢ ᱠᱚ ᱟᱛᱮ ᱵᱟᱱᱟᱨ ᱫᱤᱥᱚᱢ ᱛᱟᱞᱟᱨᱮ ᱜᱚᱲᱚ ᱜᱚᱯᱚᱲᱚ ᱤᱫᱤ ᱠᱟᱛᱮ ᱜᱟᱯᱟᱞᱢᱟᱨᱟᱣ ᱦᱩᱭᱩᱜ ᱨᱮᱭᱟᱜ ᱠᱟᱛᱷᱟ ᱢᱮᱱᱟᱜ ᱟᱠᱟᱫᱟ᱾ ᱯᱚᱪᱷᱤᱢ ᱵᱟᱝᱞᱟ ᱯᱚᱱᱚᱛ ᱨᱮ ᱵᱷᱳᱴᱟᱨ ᱞᱤᱥᱴ ᱨᱮᱭᱟᱜ ᱧᱩᱢᱟᱱᱟᱜ ᱥᱚᱦᱟᱲ ᱥᱩᱫᱷᱨᱟᱹᱣᱱᱤ ᱢᱮᱱᱮ SIR ᱨᱮᱭᱟᱜ ᱠᱷᱚᱥᱲᱟ ᱵᱷᱳᱴᱟᱨ ᱞᱤᱥᱴ ᱛᱮᱦᱮᱧ ᱵᱟᱪᱷᱚᱱ ᱠᱚᱢᱤᱥᱚᱱ ᱦᱚᱛᱮᱛᱮ ᱩᱪᱷᱟᱹᱱ ᱥᱚᱫᱚᱨ ᱟᱠᱟᱱᱟ᱾ ᱯᱳᱭᱞᱳ ᱛᱟᱹᱨᱤ ᱨᱮ ᱠᱷᱚᱥᱲᱟ ᱵᱷᱳᱴᱟᱨ ᱞᱤᱥᱴ ᱠᱷᱚᱱ 58 ᱞᱟᱠᱷ ᱠᱷᱚᱱ ᱡᱟᱹᱥᱛᱤ ᱵᱷᱳᱴᱟᱨ ᱠᱚᱣᱟᱜ ᱧᱩᱛᱩᱢ ᱫᱚ ᱜᱮᱫ ᱥᱮ ᱵᱟᱫ ᱟᱠᱟᱱᱟ᱾ ᱟᱱᱢᱮᱯ ᱢᱮᱱᱮ 2002 ᱥᱟᱞ ᱨᱮᱭᱟᱜ ᱵᱷᱳᱴᱟᱨ ᱞᱤᱥᱴ ᱥᱟᱞᱟᱜ ᱧᱩᱛᱩᱢ ᱵᱟᱝ ᱢᱤᱞᱟᱹᱣᱚᱜ ᱠᱟᱱ ᱱᱚᱝᱠᱟᱱ ᱵᱷᱳᱴᱟᱨ ᱠᱚᱣᱟᱜ ᱞᱮᱠᱷᱟ ᱜᱮ 30 ᱞᱟᱠᱷ᱾ ᱡᱟᱦᱟᱸ ᱡᱟᱦᱟᱸ ᱚᱡᱮᱛᱮ ᱵᱷᱳᱴᱟᱨ ᱞᱤᱥᱴ ᱠᱷᱚᱱ ᱧᱩᱛᱩᱢ ᱜᱮᱫ ᱟᱠᱟᱱᱟ, ᱚᱱᱟ ᱠᱚᱫᱚ ᱦᱩᱭᱩᱜ ᱠᱟᱱᱟ ᱜᱚᱡ ᱟᱠᱟᱱ ᱠᱚ ᱟᱨ SIR form ᱯᱮᱨᱮᱡ ᱚᱠᱛᱮ ᱥᱮᱴᱮᱨ ᱵᱟᱝ ᱠᱚ ᱛᱟᱦᱮᱸ ᱠᱟᱱ, ᱥᱟᱶᱛᱮ ᱰᱩᱯᱞᱤᱠᱮᱴ ᱵᱷᱳᱴᱟᱨ ᱠᱟᱨᱰ ᱢᱮᱱᱟᱜᱼᱟ, ᱱᱚᱝᱠᱟᱱ ᱚᱡᱮ ᱠᱚ ᱨᱮᱭᱟᱜ ᱠᱟᱛᱷᱟ ᱢᱮᱱ ᱟᱠᱟᱱᱟ᱾ ᱯᱚᱱᱚᱛ ᱨᱮᱭᱟᱜ ᱠᱷᱚᱥᱲᱟ ᱵᱷᱳᱴᱟᱨ ᱞᱤᱥᱴ ᱨᱮ ᱱᱤᱠᱷᱳᱡᱽ ᱢᱮᱱᱮ ᱦᱩᱫᱤᱥ ᱵᱟᱝ ᱧᱟᱢᱚᱜ ᱠᱟᱱ ᱛᱟᱠᱚ ᱱᱚᱝᱠᱟᱱ ᱵᱷᱳᱴᱟᱨ ᱠᱚᱣᱟᱜ ᱞᱮᱠᱷᱟ ᱫᱚ 12,20,038 ᱡᱚᱱᱟ᱾ ᱜᱚᱡ ᱟᱠᱟᱱ ᱵᱷᱳᱴᱟᱨ ᱠᱚᱣᱟᱜ ᱞᱮᱠᱷᱟ ᱫᱚ 24,16,852 ᱡᱚᱱᱟ᱾ ᱴᱷᱤᱠᱟᱹᱱᱟ ᱠᱚ ᱵᱚᱫᱚᱞ ᱟᱠᱟᱫ ᱱᱚᱝᱠᱟᱱ ᱵᱷᱳᱴᱟᱨ ᱠᱚᱣᱟᱜ ᱞᱮᱠᱷᱟ ᱫᱚ 19,88,076 ᱡᱚᱱᱟ᱾ ᱵᱷᱩᱣᱟᱹ ᱵᱷᱳᱴᱟᱨ ᱢᱮᱱᱮ ᱵᱷᱳᱴᱟᱨ ᱜᱮ ᱵᱟᱝ ᱠᱟᱱᱟ ᱠᱚ ᱱᱚᱝᱠᱟᱱ ᱵᱷᱳᱴᱟᱨ ᱠᱚᱣᱟᱜ ᱞᱮᱠᱷᱟ ᱫᱚ 1,00,000 38,328 ᱡᱚᱱᱟ᱾ ᱱᱚᱛᱮ ᱵᱟᱪᱷᱚᱱ ᱠᱚᱢᱤᱥᱚᱱ ᱦᱚᱛᱮᱛᱮ ᱢᱮᱱ ᱟᱠᱟᱱᱟ, ᱡᱟᱦᱟᱸᱭ ᱠᱚᱣᱟᱜ ᱧᱩᱛᱩᱢ ᱠᱷᱚᱥᱲᱟ ᱵᱷᱳᱴᱟᱨ ᱞᱤᱥᱴ ᱨᱮ ᱵᱟᱹᱱᱩᱜ ᱟᱱᱟ, ᱩᱱᱠᱩᱣᱟᱜ ᱵᱷᱟᱹᱵᱤᱛ ᱵᱚᱛᱚᱨ ᱨᱮᱭᱟᱜ ᱫᱚ ᱮᱠᱟᱞ ᱵᱟᱝ ᱡᱟᱹᱨᱩᱲᱟ, ᱪᱮᱫᱟᱜ ᱥᱮ ᱞᱤᱥᱴ ᱤᱫᱤ ᱠᱟᱛᱮ ᱥᱟᱱᱟᱢ ᱞᱮᱠᱟᱱᱟᱜ ᱞᱟᱹᱞᱤᱥ ᱠᱚ ᱫᱟᱨᱟᱠᱟᱱ 15 ᱡᱟᱱᱩᱣᱟᱨᱤ 2026 ᱦᱟᱹᱵᱤᱡ ᱫᱟᱹᱠᱷᱤᱞ ᱜᱟᱱᱚᱜᱼᱟ ᱵᱟᱪᱷᱚᱱ ᱠᱚᱢᱤᱥᱚᱱ ᱴᱷᱮᱱ᱾ ᱟᱨ ᱡᱟᱹᱨᱩᱲ ᱢᱮᱱᱮ ᱞᱟᱹᱠᱛᱤᱭᱟᱱᱤ ᱩᱱᱠᱩ ᱵᱷᱳᱴᱟᱨ ᱫᱚ ᱛᱮᱦᱮᱧ 16 ᱰᱤᱥᱮᱢᱵᱚᱨ ᱠᱷᱚᱱ ᱫᱟᱨᱟᱠᱟᱱ 7 ᱯᱷᱮᱵᱽᱨᱩᱣᱟᱨᱤ ᱢᱟᱹᱦᱤᱛ ᱦᱟᱹᱵᱤᱡ ᱥᱩᱱᱟᱹᱱᱤ ᱟᱨ ᱵᱷᱮᱨᱤᱯᱷᱤᱠᱮᱥᱚᱱ ᱞᱟᱹᱜᱤᱫ ᱵᱟᱪᱷᱚᱱ ᱠᱚᱢᱤᱥᱚᱱ ᱦᱚᱛᱮᱛᱮ ᱠᱚ ᱰᱟᱠᱮᱭᱟᱠᱚᱣᱟ᱾ ᱪᱩᱲᱟᱹᱣᱱᱟ ᱵᱷᱳᱴᱟᱨ ᱞᱤᱥᱴ ᱫᱚ ᱫᱟᱨᱟᱠᱟᱱ 14 ᱯᱷᱮᱵᱽᱨᱩᱣᱟᱨᱤ ᱦᱤᱞᱳᱜ ᱵᱟᱪᱷᱚᱱ ᱠᱚᱢᱤᱥᱚᱱ ᱦᱚᱛᱮᱛᱮ ᱩᱪᱷᱟᱹᱱ ᱥᱚᱫᱚᱨᱚᱜᱼᱟ᱾ ᱵᱟᱪᱷᱚᱱ ᱠᱚᱢᱤᱥᱚᱱᱟᱜ ECI net ᱱᱚᱣᱟ ᱢᱳᱵᱟᱭᱤᱞ ᱮᱯ ᱟᱨ voters.eci.gov.in ᱱᱚᱣᱟ ᱣᱮᱵᱥᱟᱭᱤᱴ ᱠᱷᱚᱱ ᱯᱚᱪᱷᱤᱢ ᱵᱟᱝᱞᱟ ᱯᱚᱱᱚᱛ ᱨᱮᱭᱟᱜ ᱠᱷᱚᱥᱲᱟ ᱵᱷᱳᱴᱟᱨ ᱞᱤᱥᱴ ᱫᱚ ᱧᱮᱞ ᱧᱟᱢᱚᱜᱚᱜ ᱠᱟᱱᱟ᱾ ᱛᱮᱦᱮᱧ ᱫᱚ ᱱᱟᱜᱟᱢ ᱟᱱᱟᱜ ᱵᱤᱡᱚᱭ ᱫᱤᱵᱚᱥ ᱢᱟᱦᱟ᱾ 1971 ᱥᱟᱞ ᱨᱮᱭᱟᱜ ᱛᱮᱦᱮᱧᱟᱜ ᱢᱟᱦᱟ ᱨᱮᱜᱮ ᱢᱩᱠᱛᱤ ᱡᱩᱫᱽᱫᱷᱚ ᱥᱮ ᱞᱟᱲᱟᱣᱱᱟ ᱨᱮ ᱵᱷᱟᱨᱚᱛ ᱨᱮᱱ ᱫᱳᱜ ᱫᱟᱨᱟᱢ ᱯᱷᱟᱹᱫ ᱥᱟᱶᱛᱮ ᱢᱩᱠᱛᱤ ᱡᱳᱫᱷᱟ ᱠᱚᱫᱚ ᱢᱤᱫ ᱠᱟᱛᱮ ᱯᱟᱠᱤᱥᱛᱟᱱ ᱨᱮᱱ ᱯᱷᱟᱹᱫ ᱠᱚ ᱵᱤᱨᱩᱫᱽ ᱨᱮ ᱞᱟᱹᱲᱦᱟᱹᱭ ᱠᱟᱛᱮ ᱠᱚ ᱡᱤᱛᱠᱟᱹᱨ ᱞᱮᱱᱟ᱾ ᱟᱨ ᱩᱱ ᱚᱠᱛᱚ ᱠᱷᱚᱱ ᱜᱮ ᱯᱷᱩᱨᱜᱟᱹᱞ ᱟᱱᱟᱜ ᱱᱤᱛᱟᱜ ᱵᱟᱝᱞᱟᱫᱮᱥ ᱫᱤᱥᱚᱢ ᱫᱚ ᱵᱮᱨᱮᱫ ᱞᱮᱱᱟ᱾ ᱯᱟᱠᱤᱥᱛᱟᱱ ᱵᱤᱨᱩᱫᱽ ᱨᱮ ᱚᱱᱟ ᱱᱟᱜᱟᱢ ᱟᱱᱟᱜ ᱡᱤᱛᱠᱟᱹᱨᱟᱱ ᱠᱟᱛᱷᱟ ᱩᱭᱦᱟᱹᱨ ᱫᱤᱥᱟᱹᱛᱮ ᱡᱟᱣ ᱥᱮᱨᱢᱟ 14 ᱯᱷᱮᱵᱽᱨᱩᱣᱟᱨᱤ ᱦᱤᱞᱳᱜ ᱵᱟᱪᱷᱚᱱ ᱠᱚᱢᱤᱥᱚᱱ ᱦᱚᱛᱮᱛᱮ ᱩᱪᱷᱟᱹᱱ ᱥᱚᱫᱚᱨᱚᱜᱼᱟ᱾ ᱵᱟᱪᱷᱚᱱ ᱠᱚᱢᱤᱥᱚᱱᱟᱜ ECI net ᱱᱚᱣᱟ ᱢᱳᱵᱟᱭᱤᱞ ᱮᱯ ᱟᱨ voters.eci.gov.in ᱱᱚᱣᱟ ᱣᱮᱵᱥᱟᱭᱤᱴ ᱠᱷᱚᱱ ᱯᱚᱪᱷᱤᱢ ᱵᱟᱝᱞᱟ ᱯᱚᱱᱚᱛ ᱨᱮᱭᱟᱜ ᱠᱷᱚᱥᱲᱟ ᱵᱷᱳᱴᱟᱨ ᱞᱤᱥᱴ ᱫᱚ ᱧᱮᱞ ᱧᱟᱢᱚᱜᱚᱜ ᱠᱟᱱᱟ᱾ ᱛᱮᱦᱮᱧ ᱫᱚ ᱱᱟᱜᱟᱢ ᱟᱱᱟᱜ ᱵᱤᱡᱚᱭ ᱫᱤᱵᱚᱥ ᱢᱟᱦᱟ᱾ 1971 ᱥᱟᱞ ᱨᱮᱭᱟᱜ ᱛᱮᱦᱮᱧᱟᱜ ᱢᱟᱦᱟ ᱨᱮᱜᱮ ᱢᱩᱠᱛᱤ ᱡᱩᱫᱽᱫᱷᱚ ᱥᱮ ᱞᱟᱲᱟᱣᱱᱟ ᱨᱮ ᱵᱷᱟᱨᱚᱛ ᱨᱮᱱ ᱫᱳᱜ ᱫᱟᱨᱟᱢ ᱯᱷᱟᱹᱫ ᱥᱟᱶᱛᱮ ᱢᱩᱠᱛᱤ ᱡᱳᱫᱷᱟ ᱠᱚᱫᱚ ᱢᱤᱫ ᱠᱟᱛᱮ ᱯᱟᱠᱤᱥᱛᱟᱱ ᱨᱮᱱ ᱯᱷᱟᱹᱫ ᱠᱚ ᱵᱤᱨᱩᱫᱽ ᱨᱮ ᱞᱟᱹᱲᱦᱟᱹᱭ ᱠᱟᱛᱮ ᱠᱚ ᱡᱤᱛᱠᱟᱹᱨ ᱞᱮᱱᱟ᱾ ᱟᱨ ᱩᱱ ᱚᱠᱛᱚ ᱠᱷᱚᱱ ᱜᱮ ᱯᱷᱩᱨᱜᱟᱹᱞ ᱟᱱᱟᱜ ᱱᱤᱛᱟᱜ ᱵᱟᱝᱞᱟᱫᱮᱥ ᱫᱤᱥᱚᱢ ᱫᱚ ᱵᱮᱨᱮᱫ ᱞᱮᱱᱟ᱾ ᱯᱟᱠᱤᱥᱛᱟᱱ ᱵᱤᱨᱩᱫᱽ ᱨᱮ ᱚᱱᱟ ᱱᱟᱜᱟᱢ ᱟᱱᱟᱜ ᱡᱤᱛᱠᱟᱹᱨᱟᱱ ᱠᱟᱛᱷᱟ ᱩᱭᱦᱟᱹᱨ ᱫᱤᱥᱟᱹᱛᱮ ᱡᱟᱣ ᱥᱮᱨᱢᱟ 14 ᱯᱷᱮᱵᱽᱨᱩᱣᱟᱨᱤ ᱦᱤᱞᱳᱜ ᱵᱟᱪᱷᱚᱱ ᱠᱚᱢᱤᱥᱚᱱ ᱦᱚᱛᱮᱛᱮ ᱩᱪᱷᱟᱹᱱ ᱥᱚᱫᱚᱨᱚᱜᱼᱟ᱾ ᱵᱟᱪᱷᱚᱱ ᱠᱚᱢᱤᱥᱚᱱᱟᱜ ECI net ᱱᱚᱣᱟ ᱢᱳᱵᱟᱭᱤᱞ ᱮᱯ ᱟᱨ voters.eci.gov.in ᱱᱚᱣᱟ ᱣᱮᱵᱥᱟᱭᱤᱴ ᱠᱷᱚᱱ ᱯᱚᱪᱷᱤᱢ ᱵᱟᱝᱞᱟ ᱯᱚᱱᱚᱛ ᱨᱮᱭᱟᱜ ᱠᱷᱚᱥᱲᱟ ᱵᱷᱳᱴᱟᱨ ᱞᱤᱥᱴ ᱫᱚ ᱧᱮᱞ ᱧᱟᱢᱚᱜᱚᱜ ᱠᱟᱱᱟ᱾ ᱛᱮᱦᱮᱧ ᱫᱚ ᱱᱟᱜᱟᱢ ᱟᱱᱟᱜ ᱵᱤᱡᱚᱭ ᱫᱤᱵᱚᱥ ᱢᱟᱦᱟ᱾ 1971 ᱥᱟᱞ ᱨᱮᱭᱟᱜ ᱛᱮᱦᱮᱧᱟᱜ ᱢᱟᱦᱟ ᱨᱮᱜᱮ ᱢᱩᱠᱛᱤ ᱡᱩᱫᱽᱫᱷᱚ ᱥᱮ ᱞᱟᱲᱟᱣᱱᱟ ᱨᱮ ᱵᱷᱟᱨᱚᱛ ᱨᱮᱱ ᱫᱩᱜ ᱫᱟᱨᱟᱢ ᱯᱷᱟᱹᱫ ᱥᱟᱶᱛᱮ ᱢᱩᱠᱛᱤ ᱡᱳᱫᱷᱟ ᱠᱚᱫᱚ ᱢᱤᱫ ᱠᱟᱛᱮ ᱯᱟᱠᱤᱥᱛᱟᱱ ᱨᱮᱱ ᱯᱷᱟᱹᱫ ᱠᱚ ᱵᱤᱨᱩᱫᱽ ᱨᱮ ᱞᱟᱹᱲᱦᱟᱹᱭ ᱠᱟᱛᱮ ᱠᱚ ᱡᱤᱛᱠᱟᱹᱨ ᱞᱮᱱᱟ ᱟᱨ ᱩᱱ ᱚᱠᱛᱚ ᱠᱷᱚᱱ ᱜᱮ ᱯᱷᱩᱨᱜᱟᱹᱞ ᱟᱱᱟᱜ ᱱᱤᱛᱟᱜ ᱵᱟᱝᱞᱟᱫᱮᱥ ᱫᱤᱥᱚᱢ ᱫᱚ ᱵᱮᱨᱮᱫ ᱞᱮᱱᱟ᱾ ᱯᱟᱠᱤᱥᱛᱟᱱ ᱵᱤᱨᱩᱫᱽ ᱨᱮ ᱚᱱᱟ ᱱᱟᱜᱟᱢ ᱟᱱᱟᱜ ᱡᱤᱛᱠᱟᱹᱨᱟᱱ ᱠᱟᱛᱷᱟ ᱩᱭᱦᱟᱹᱨ ᱫᱤᱥᱟᱹᱛᱮ ᱡᱟᱣ ᱥᱮᱨᱢᱟ 14 ᱯᱷᱮᱵᱽᱨᱩᱣᱟᱨᱤ ᱦᱤᱞᱳᱜ ᱵᱟᱪᱷᱚᱱ ᱠᱚᱢᱤᱥᱚᱱ ᱦᱚᱛᱮᱛᱮ ᱩᱪᱷᱟᱹᱱ ᱥᱚᱫᱚᱨᱚᱜᱼᱟ᱾ ᱵᱟᱪᱷᱚᱱ ᱠᱚᱢᱤᱥᱚᱱᱟᱜ ECI net ᱱᱚᱣᱟ ᱢᱳᱵᱟᱭᱤᱞ ᱮᱯ ᱟᱨ voters.eci.gov.in ᱱᱚᱣᱟ ᱣᱮᱵᱥᱟᱭᱤᱴ ᱠᱷᱚᱱ ᱯᱚᱪᱷᱤᱢ ᱵᱟᱝᱞᱟ ᱯᱚᱱᱚᱛ ᱨᱮᱭᱟᱜ ᱠᱷᱚᱥᱲᱟ ᱵᱷᱳᱴᱟᱨ ᱞᱤᱥᱴ ᱫᱚ ᱧᱮᱞ ᱧᱟᱢᱚᱜᱚᱜ ᱠᱟᱱᱟ᱾ ᱛᱮᱦᱮᱧ ᱫᱚ ᱱᱟᱜᱟᱢ ᱟᱱᱟᱜ ᱵᱤᱡᱚᱭ ᱫᱤᱵᱚᱥ ᱢᱟᱦᱟ᱾ 1971 ᱥᱟᱞ ᱨᱮᱭᱟᱜ ᱛᱮᱦᱮᱧᱟᱜ ᱢᱟᱦᱟ ᱨᱮᱜᱮ ᱢᱩᱠᱛᱤ ᱡᱩᱫᱽᱫᱷᱚ ᱥᱮ ᱞᱟᱲᱟᱣᱱᱟ ᱨᱮ ᱵᱷᱟᱨᱚᱛ ᱨᱮᱱ ᱫᱩᱜ ᱫᱟᱨᱟᱢ ᱯᱷᱟᱹᱫ ᱥᱟᱶᱛᱮ ᱢᱩᱠᱛᱤ ᱡᱳᱫᱷᱟ ᱠᱚᱫᱚ ᱢᱤᱫ ᱠᱟᱛᱮ ᱯᱟᱠᱤᱥᱛᱟᱱ ᱨᱮᱱ ᱯᱷᱟᱹᱫ ᱠᱚ ᱵᱤᱨᱩᱫᱽ ᱨᱮ ᱞᱟᱹᱲᱦᱟᱹᱭ ᱠᱟᱛᱮ ᱠᱚ ᱡᱤᱛᱠᱟᱹᱨ ᱞᱮᱱᱟ ᱟᱨ ᱩᱱ ᱚᱠᱛᱚ ᱠᱷᱚᱱ ᱜᱮ ᱯᱷᱩᱨᱜᱟᱹᱞ ᱟᱱᱟᱜ ᱱᱤᱛᱟᱜ ᱵᱟᱝᱞᱟᱫᱮᱥ ᱫᱤᱥᱚᱢ ᱫᱚ ᱵᱮᱨᱮᱫ ᱞᱮᱱᱟ᱾ ᱯᱟᱠᱤᱥᱛᱟᱱ ᱵᱤᱨᱩᱫᱽ ᱨᱮ ᱚᱱᱟ ᱱᱟᱜᱟᱢ ᱟᱱᱟᱜ ᱡᱤᱛᱠᱟᱹᱨᱟᱱ ᱠᱟᱛᱷᱟ ᱩᱭᱦᱟᱹᱨ ᱫᱤᱥᱟᱹᱛᱮ ᱡᱟᱣ ᱥᱮᱨᱢᱟ ᱤᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛᱤ ᱨᱮ᱾ ᱤᱧ ᱜᱩᱱᱤᱧ ᱩᱱᱩᱢ ᱟᱠᱟᱱ ᱟᱹᱰᱤ ᱵᱷᱟᱹᱵᱤᱛᱤ ᱨᱮ᱾ ᱦᱚᱭ ᱨᱤᱢᱤᱞ ᱫᱩᱢ ᱫᱩᱢ, ᱫᱟᱨᱮ ᱥᱟᱠᱟᱢ ᱱᱤ ᱥᱟᱶᱛᱮ ᱦᱩᱰᱩᱨ ᱦᱩᱰᱩᱨ ᱥᱟᱶᱛᱮ ᱵᱤᱡᱽᱞᱤ, ᱦᱚᱭ ᱫᱟᱜ ᱢᱟ ᱡᱷᱚᱢᱚᱨ ᱡᱷᱚᱢᱚᱨ, ᱤᱧ ᱢᱟ ᱚᱡᱚᱨ ᱡᱚᱵᱚᱨ᱾ ᱦᱚᱭ ᱫᱟᱜ ᱢᱟ ᱡᱷᱚᱢᱚᱨ ᱡᱷᱚᱢᱚᱨ, ᱤᱧ ᱫᱚ ᱚᱡᱚᱨ ᱡᱚᱵᱚᱨ᱾ ᱟᱹᱛᱩ ᱫᱤᱥᱚᱢ ᱥᱟᱲᱟ ᱥᱟᱹᱛᱤ ᱱᱤ ᱠᱟᱹᱢᱤᱭᱟᱵᱚᱱ ᱥᱟᱨᱟ ᱫᱤᱱ᱾ ᱤᱧ ᱜᱩᱱᱤᱧ ᱩᱱᱩᱢ ᱟᱠᱟᱱ ᱟᱲᱮ ᱵᱟᱹᱵᱤᱛᱤ ᱨᱮ᱾ ᱤᱧ ᱜᱩᱱᱤᱧ ᱩᱱᱩᱢ ᱟᱠᱟᱱ ᱟᱲᱮ ᱵᱟᱹᱵᱤᱛᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱟᱞᱤᱨᱟᱢ ᱥᱚᱨᱮᱱ ᱵᱟᱵᱚᱫ ᱛᱷᱩᱛᱤ, ᱛᱷᱩᱛᱤᱭᱮᱫᱟᱭ ᱠᱚᱞᱮᱱᱫᱨᱚᱱᱟᱛᱷ ᱢᱟᱱᱰᱤ᱾ ᱛᱟᱹᱭ ᱛᱚ, ᱯᱟᱲᱦᱟᱣ ᱢᱟ ᱮᱠᱟᱞ ᱵᱟᱝ ᱥᱟᱱᱟᱧ ᱠᱟᱱ᱾ ᱦᱟᱱᱟ ᱫᱷᱤᱨᱤ ᱜᱷᱩᱴᱩ ᱟᱛᱳ ᱨᱮ ᱯᱚᱨᱚᱵᱽ ᱦᱩᱭᱩᱜᱼᱟ᱾ ᱟᱹᱰᱤ ᱦᱚᱲ ᱠᱚ ᱡᱟᱣᱨᱟᱜᱼᱟ᱾ ᱮᱱᱮᱡ ᱦᱚᱸᱠᱚ ᱮᱱᱮᱡᱼᱟ᱾ ᱪᱟᱞᱟᱜ ᱦᱚᱸ ᱥᱟᱱᱟᱧ ᱠᱟᱱᱟ, ᱢᱮᱱᱠᱷᱟᱱ ᱤᱧ ᱟᱭᱳ ᱵᱟᱵᱟ ᱵᱟᱝᱠᱤᱱ ᱥᱮᱱ ᱚᱪᱚᱣᱟᱹᱧ ᱠᱟᱱᱟ᱾ ᱟᱹᱰᱤ ᱢᱩᱥᱠᱤᱞ ᱨᱤᱧ ᱯᱟᱲᱟᱣ ᱮᱱᱟ᱾ ᱪᱤᱠᱟᱹᱛᱮ ᱱᱚᱰᱮ ᱠᱷᱚᱱᱟᱜ ᱫᱩᱧ ᱩᱠᱩ ᱫᱟᱹᱲᱟ? ᱱᱚᱣᱟ ᱛᱷᱟᱨ ᱠᱚᱫᱚ ᱦᱮᱥᱟᱜᱰᱤ ᱢᱟᱹᱡᱷᱤ ᱦᱚᱲ ᱞᱟᱞᱩ ᱨᱮᱱ ᱦᱚᱯᱚᱱ ᱥᱚᱱᱟᱛᱚᱱᱟᱜ ᱠᱟᱛᱷᱟ ᱠᱟᱱᱟ᱾ ᱱᱚᱣᱟ ᱛᱷᱟᱨ ᱠᱷᱚᱱ ᱵᱟᱰᱟᱭᱚᱜ ᱠᱟᱱᱟ, ᱫᱷᱤᱨᱤ ᱜᱷᱩᱴᱩ ᱯᱚᱨᱚᱵᱽ ᱪᱟᱞᱟᱜ ᱢᱟᱲᱟᱝ ᱨᱮᱭᱟᱜ ᱜᱷᱚᱴᱚᱱᱟ ᱞᱟᱹᱭ ᱟᱠᱟᱱᱟ᱾ ᱢᱮᱱᱠᱷᱟᱱ ᱥᱚᱡᱷᱮ ᱥᱚᱡᱷᱮ ᱢᱮᱱ ᱞᱮᱠᱷᱟᱱ ᱦᱚᱲ ᱠᱷᱮᱯᱟ ᱠᱚᱝᱠᱟ ᱠᱚ ᱢᱮᱢᱮᱱᱟ᱾ ᱚᱱᱟ ᱦᱚᱛᱮᱡ ᱛᱮ ᱮᱯᱮᱞᱦᱮᱫ ᱛᱮ, ᱢᱮᱛᱟᱜ ᱢᱮ, ᱜᱟᱭᱟᱱ ᱛᱟᱞᱟᱛᱮ ᱥᱚᱢᱟᱡᱽ ᱨᱮᱭᱟᱜ ᱡᱤᱭᱚᱱ ᱪᱷᱚᱵᱤ ᱫᱚ ᱥᱚᱱᱟᱛᱚᱱ ᱧᱩᱛᱩᱢᱟᱱ ᱢᱤᱫ ᱚᱞᱚᱜ ᱯᱟᱲᱦᱟᱜ ᱠᱟᱱ ᱠᱚᱲᱟᱣᱟᱜ ᱢᱚᱪᱟ ᱠᱷᱚᱱ ᱨᱚᱲ ᱚᱪᱚ ᱦᱩᱭ ᱟᱠᱟᱱᱟ᱾ ᱟᱨ ᱨᱚᱲ ᱚᱪᱚ ᱨᱮᱱ ᱠᱟᱹᱨᱤᱜᱚᱞ ᱫᱚ ᱠᱟᱱᱟᱭ ᱜᱟᱭᱟᱱ ᱥᱟᱶᱦᱮᱫ ᱨᱮᱱ ᱜᱟᱭᱟᱱ ᱵᱟᱰᱚᱦᱤ ᱚᱱᱚᱞᱤᱭᱟᱹ ᱠᱟᱞᱤᱨᱟᱢ ᱥᱚᱨᱮᱱ᱾ ᱜᱟᱭᱟᱱ ᱯᱩᱛᱷᱤ ᱨᱮᱭᱟᱜ ᱧᱩᱛᱩᱢ ᱫᱚ ᱠᱟᱡᱚᱞ ᱥᱚᱱᱟᱛᱚᱱ᱾ ᱩᱪᱷᱟᱹᱱ ᱟᱠᱟᱱᱟ ᱵᱟᱝᱞᱟ 1373 ᱥᱟᱞ ᱨᱮ, ᱤᱝᱨᱮᱡᱤ ᱥᱟᱞ ᱫᱚ 1966᱾ 118 ᱥᱟᱠᱟᱢ ᱨᱮᱭᱟᱜ ᱯᱩᱛᱷᱤ, ᱜᱚᱱᱚᱝ 1 ᱴᱟᱠᱟ ᱛᱟᱨᱟ ᱥᱩᱢᱩᱝ᱾ ᱩᱱ ᱵᱤᱫᱟᱹᱞ ᱢᱤᱫ ᱠᱷᱤᱞᱤ ᱯᱟᱱ ᱨᱮᱭᱟᱜ ᱜᱚᱱᱚᱝ 4 ᱯᱩᱭᱥᱟᱹ ᱥᱩᱢᱩᱝ᱾ ᱟᱨ ᱚᱱᱟ ᱠᱷᱤᱞᱤ ᱯᱟᱱ ᱨᱮᱭᱟᱜ ᱢᱟᱹᱱ ᱱᱩᱱᱟᱹᱜ ᱡᱩᱫᱟᱹᱣᱟ, ᱱᱩᱱᱟᱹᱜ ᱥᱤᱵᱤᱞ ᱛᱟᱦᱮᱸ ᱠᱟᱱᱟ ᱡᱮ ᱢᱤᱫ ᱠᱷᱤᱞᱤ ᱯᱟᱱ ᱛᱮᱜᱮ ᱵᱟᱹᱦᱩ ᱦᱚᱸᱠᱚ ᱧᱟᱢᱚᱜ ᱠᱟᱱ ᱛᱟᱦᱮᱸᱫ᱾ ᱱᱚᱣᱟ ᱠᱷᱚᱱ ᱟᱭ ᱩᱢᱟᱹᱱ ᱜᱟᱱᱚᱜᱼᱟ, 44 ᱥᱮᱨᱢᱟ ᱯᱟᱹᱦᱤᱞ ᱥᱚᱢᱟᱡᱽ ᱨᱮᱭᱟᱜ ᱚᱠᱟ ᱪᱤᱛᱟᱹᱨ ᱛᱟᱦᱮᱸ ᱠᱟᱱᱟ, ᱱᱤᱯᱟᱹᱴ ᱚᱱᱟᱜᱮ ᱜᱟᱭᱟᱱ ᱠᱟᱹᱨᱤᱜᱚᱞ ᱠᱟᱞᱤᱨᱟᱢ ᱥᱚᱨᱮᱱ ᱫᱚᱭ ᱡᱷᱟᱞᱠᱟᱣ ᱟᱠᱟᱫ ᱵᱚᱱᱟ᱾ ᱟᱨ ᱛᱷᱚᱲᱟ ᱥᱚᱢᱟᱡᱽ ᱨᱮᱭᱟᱜ ᱪᱷᱚᱵᱤ ᱞᱟᱹᱭ ᱞᱮᱠᱷᱟᱱ ᱫᱚ ᱱᱚᱝᱠᱟ, ᱥᱚᱱᱟᱛᱚᱱ ᱫᱚ ᱚᱞᱚᱜ ᱠᱟᱱᱟᱭ᱾ ᱟᱛᱳ ᱨᱮᱱ ᱜᱟᱛᱮ ᱠᱚᱲᱟ ᱠᱚ ᱯᱟᱛᱟ ᱧᱮᱞ ᱠᱚ ᱰᱚᱰᱮ ᱟᱠᱟᱫᱮᱭᱟ᱾ ᱪᱟᱞᱟᱜ ᱦᱚᱸᱭ ᱨᱟᱹᱥᱠᱟᱹᱭᱮᱱᱟ, ᱢᱮᱱᱠᱷᱟᱱ ᱟᱯᱟᱛᱮ ᱵᱚᱛᱚᱨᱟᱭ ᱠᱟᱱᱟ᱾ ᱛᱟᱦᱞᱮ ᱪᱮᱫ ᱮ ᱪᱤᱠᱟᱹᱭᱟ? ᱮᱸᱜᱟᱛ ᱯᱟᱫᱢᱩᱱᱤᱭ ᱞᱟᱹᱭ ᱟᱫᱮᱭᱟ ᱯᱟᱛᱟ ᱧᱮᱞ ᱪᱟᱞᱟᱜ ᱨᱮᱭᱟᱜ ᱥᱟᱱᱟ᱾ ᱮᱱᱛᱮᱫ ᱮᱸᱜᱟᱛ ᱥᱮ ᱟᱭᱳ ᱠᱚᱫᱚ ᱠᱚᱲᱟ ᱜᱤᱫᱟᱹᱨ ᱯᱟᱦᱴᱟᱜ ᱜᱮᱭᱟ ᱠᱚ᱾ ᱮᱸᱜᱟᱛ ᱦᱚᱸ ᱥᱚᱱᱟᱛᱚᱱ ᱟᱡ ᱵᱟᱵᱟ ᱞᱟᱞᱩᱭ ᱞᱟᱹᱭᱟᱭ ᱠᱟᱱᱟ, ᱠᱚᱲᱟ ᱜᱤᱫᱽᱨᱟᱹ ᱨᱟᱜ ᱢᱮᱫᱦᱟᱭᱮᱫᱟ, ᱵᱟᱝᱠᱷᱟᱱ ᱪᱟᱞᱟᱣ ᱦᱚᱪᱚᱣᱟᱭ ᱢᱮ᱾ ᱩᱱᱨᱮ ᱞᱟᱞᱩᱭ ᱢᱮᱱ ᱞᱮᱫᱼᱟ, ᱟᱯᱮ ᱠᱩᱲᱤ ᱦᱚᱯᱚᱱ ᱡᱟᱹᱛ ᱫᱚ ᱮᱠᱟᱞ ᱯᱮ ᱠᱩᱝᱠᱤ ᱜᱮᱭᱟ᱾ ᱵᱟᱹᱦᱩ ᱟᱹᱜᱩᱣᱟᱭ ᱞᱟᱹᱜᱤᱫ ᱦᱚᱸᱢ ᱨᱤᱦᱤᱴᱤᱡ ᱠᱟᱱᱟ᱾ ᱵᱟᱢ ᱵᱩᱡᱽ ᱮᱫᱟ, ᱠᱚᱲᱟ ᱜᱤᱫᱟᱹᱨ ᱱᱤᱭᱟᱹ ᱩᱢᱮᱨ ᱨᱮ ᱯᱚᱨᱚᱵᱽ ᱧᱮᱞᱮ ᱥᱮᱱ ᱞᱮᱱᱠᱷᱟᱱ ᱢᱚᱱᱮ ᱡᱤᱣᱤ ᱵᱟᱹᱲᱤᱡᱚᱜ ᱛᱟᱭᱟ᱾ ᱚᱞᱚᱜ ᱯᱟᱲᱦᱟᱜ ᱡᱚᱛᱚᱭ ᱦᱤᱲᱤᱧᱟ ᱟᱨ ᱜᱤᱫᱽᱨᱟᱹ ᱦᱚᱸᱭ ᱰᱤᱝᱜᱽᱨᱟᱹᱜᱼᱟ᱾ ᱱᱚᱛᱮ ᱟᱛᱳ ᱨᱮᱱ ᱠᱚᱦᱚᱸ ᱥᱚᱱᱟᱛᱚᱱ ᱠᱚ ᱟᱸᱰᱤᱡᱮ ᱠᱟᱱᱟ᱾ ᱥᱚᱱᱟᱛᱚᱱ ᱦᱚᱸ ᱚᱞᱚᱜ ᱯᱟᱲᱦᱟᱜ ᱟᱞᱚᱭ ᱥᱮᱬᱟ ᱫᱟᱲᱮᱭᱟᱜ ᱢᱟ, ᱚᱱᱟ ᱜᱮᱠᱚ ᱠᱩᱨᱩᱢᱩᱴᱩ ᱟᱠᱟᱫᱼᱟ᱾ ᱯᱟᱛᱟ ᱧᱮᱞ ᱦᱚᱸᱠᱚ ᱰᱚᱰᱮ ᱟᱠᱟᱫᱮᱭᱟ᱾ ᱡᱩᱨᱤ ᱠᱩᱲᱤᱭᱟᱜ ᱥᱮᱨᱮᱧ ᱦᱚᱸ ᱥᱚᱱᱟᱛᱚᱱᱟᱜ ᱞᱩᱛᱩᱨ ᱨᱮ ᱨᱟᱣᱟᱣ ᱮᱱᱟ᱾ ᱩᱱᱟᱹᱜ ᱠᱟᱛᱤᱧ ᱢᱮᱛᱟᱢ ᱪᱚᱞᱚ, ᱪᱮᱫᱟᱜ ᱦᱟᱞᱮ ᱵᱟᱝ ᱮᱢ ᱞᱚᱞᱚ? ᱜᱟᱛᱮ ᱠᱚ ᱪᱟᱞᱟᱣᱮᱱ, ᱟᱞᱟᱝ ᱜᱮ ᱮᱠᱮᱞᱟ, ᱞᱚᱜᱚᱱ ᱛᱮ ᱥᱟᱹᱛᱚᱜ ᱢᱮᱥᱮ, ᱢᱟ ᱥᱮ ᱫᱮᱞᱟ᱾ ᱮᱠᱷᱮᱱ ᱤᱱᱟᱹᱜᱮ ᱠᱤᱪᱷᱩ? ᱟᱛᱳ ᱦᱚᱲ ᱴᱷᱮᱱ ᱥᱚᱱᱟᱛᱚᱱ ᱟᱡ ᱟᱭᱳ ᱯᱟᱱᱢᱩᱱᱤ ᱟᱸᱡᱚᱢ ᱦᱩᱭ ᱟᱠᱟᱱ ᱛᱟᱭᱟ ᱠᱟᱛᱷᱟ᱾ ᱠᱚᱲᱟ ᱜᱤᱫᱟᱹᱨ ᱩᱱ ᱢᱟᱨᱟᱝ ᱮ ᱦᱟᱨᱟᱭᱮᱱ ᱨᱮᱦᱚᱸ ᱵᱟᱝᱠᱤᱱ ᱵᱟᱹᱦᱩᱣᱟᱭ ᱠᱟᱱᱟ ᱠᱷᱚᱨᱚᱪ ᱵᱚᱛᱚᱨ ᱛᱮ᱾ ᱟᱨ ᱯᱟᱲᱦᱟᱜ ᱡᱚᱠᱷᱚᱱ ᱫᱚ ᱜᱷᱩᱥ ᱜᱷᱩᱥ ᱴᱟᱠᱟ ᱠᱤᱱ ᱞᱮᱠᱷᱟᱭᱮᱫᱟ᱾ ᱦᱟᱭ, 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 ᱠᱚᱲᱟ ᱜᱤᱫᱟᱹᱨ ᱠᱤᱱ ᱦᱟᱲᱟᱢ ᱚᱪᱚ ᱠᱮᱫᱮᱭᱟ᱾ ᱱᱚᱜᱼᱚᱭ ᱱᱚᱝᱠᱟ ᱩᱱ ᱵᱤᱫᱟᱹᱞ ᱥᱚᱢᱟᱡᱽ ᱨᱮᱭᱟᱜ ᱫᱚᱥᱟ᱾ ᱵᱤᱨ ᱵᱩᱨᱩ ᱨᱮᱱ ᱪᱮᱬᱮ ᱪᱤᱯᱨᱩᱫ ᱟᱨ ᱢᱤᱫ ᱵᱟᱨ ᱦᱩᱫᱤᱥᱟᱱ ᱦᱚᱲ ᱦᱚᱸ ᱦᱩᱫᱤᱥᱤᱭᱟᱹ ᱞᱮᱠᱟ ᱛᱮᱠᱚ ᱩᱯᱮᱞᱚᱜ ᱠᱟᱱ ᱛᱟᱦᱮᱸᱫ᱾ ᱚᱱᱚᱞᱤᱭᱟᱹ ᱠᱟᱞᱤᱨᱟᱢ ᱥᱚᱨᱮᱱ ᱫᱚ ᱱᱚᱣᱟ ᱜᱟᱭᱟᱱ ᱯᱩᱛᱷᱤ ᱨᱮ ᱛᱟᱠ ᱛᱟᱠ ᱨᱮ ᱢᱤᱫ ᱦᱩᱫᱤᱥ ᱮᱢᱚᱜᱤᱡ ᱦᱚᱲ ᱦᱚᱸᱭ ᱥᱚᱫᱚᱨ ᱟᱠᱟᱫᱮᱭᱟ᱾ ᱦᱩᱫᱤᱥᱤᱭᱟᱹᱭ ᱢᱮᱱ ᱚᱪᱚᱭᱮ ᱠᱟᱱᱟ, ᱪᱮᱭᱟᱨ ᱨᱮ ᱫᱩᱲᱩᱵ ᱠᱟᱛᱮ ᱟᱢᱮᱢ ᱯᱟᱲᱦᱟᱜ ᱯᱩᱛᱷᱤ, ᱢᱚᱱᱮ ᱡᱤᱣᱤ ᱟᱢᱟᱜ ᱪᱷᱤᱛᱤ ᱵᱤᱛᱤ᱾ ᱯᱩᱛᱷᱤ ᱨᱮᱢ ᱧᱮᱞ ᱮᱫᱟ ᱫᱷᱤᱨᱤ ᱜᱷᱩᱴᱩ ᱯᱟᱛᱟ ᱴᱟᱺᱰᱤ, ᱮᱱᱮᱡ ᱠᱟᱱᱟ ᱠᱚ ᱪᱷᱟᱰᱣᱤ ᱨᱟᱺᱰᱤ᱾ ᱟᱨᱦᱚᱸ ᱢᱟᱱᱟ ᱫᱚᱵᱚᱱᱮ ᱟᱸᱡᱚᱢᱟ ᱥᱚᱱᱟᱛᱚᱱ᱾ ᱟᱡ ᱟᱭᱳ ᱥᱟᱶ ᱠᱷᱟᱯᱟᱭ ᱠᱷᱚᱯᱚᱭ ᱠᱟᱛᱮ ᱯᱟᱛᱟ ᱧᱮᱞᱮ ᱪᱟᱞᱟᱣ ᱮᱱᱟ᱾ ᱯᱟᱛᱟ ᱴᱟᱺᱰᱤ ᱨᱮ ᱞᱟᱭᱚ ᱯᱟᱭᱚ ᱯᱟᱛᱟ ᱠᱚ ᱥᱮᱨᱮᱧ ᱮᱫᱟ᱾ ᱥᱮᱫᱟᱭ ᱡᱩᱜᱽ ᱦᱟᱯᱲᱟᱢ ᱠᱚ ᱧᱤᱫᱟᱹ ᱯᱟᱛᱟ ᱠᱚ ᱠᱷᱩᱞᱟᱹᱣ ᱞᱮᱫᱟ᱾ ᱱᱤᱭᱟᱹ ᱡᱩᱜᱽ ᱨᱮᱫᱚ ᱧᱤᱫᱟᱹ ᱯᱟᱛᱟ ᱠᱚ ᱵᱚᱱᱫᱚ ᱠᱮᱫᱟ᱾ ᱨᱟᱺᱰᱤ ᱪᱷᱟᱰᱣᱤ ᱠᱚᱣᱟᱜ ᱜᱚᱨᱚᱵ ᱜᱩᱪᱟᱹᱣᱮᱱ, ᱵᱤᱦᱟᱹᱞᱩ ᱠᱚᱲᱟ ᱠᱚᱣᱟᱜ ᱢᱚᱞᱚᱝ ᱟᱹᱪᱩᱨᱮᱱ᱾ ᱢᱮᱱᱠᱷᱟᱱ ᱵᱟᱝ, ᱢᱟᱱ ᱵᱟᱨᱦᱟ ᱯᱟᱨᱜᱟᱱᱟ ᱫᱟᱭᱟ ᱠᱟᱛᱮ ᱧᱤᱫᱟᱹ ᱯᱟᱛᱟ ᱠᱤᱱ ᱠᱷᱩᱞᱟᱹᱣ ᱠᱮᱫᱟ᱾ ᱧᱤᱫᱟᱹ ᱯᱟᱛᱟ ᱥᱟᱶᱛᱮ ᱮᱱᱮᱡ ᱦᱚᱸ ᱠᱷᱩᱞᱟᱹᱣᱮᱱ, ᱨᱟᱺᱰᱤ ᱪᱷᱟᱰᱣᱤ ᱠᱚᱣᱟᱜ ᱢᱚᱞᱚᱝ ᱟᱹᱪᱩᱨᱮᱱ᱾ ᱯᱟᱛᱟ ᱴᱟᱺᱰᱤ ᱨᱮ ᱞᱟᱭᱚ, ᱯᱟᱭᱚ ᱟᱨ ᱠᱟᱡᱚᱞ ᱛᱮᱠᱚ ᱥᱟᱶ ᱠᱟᱹᱱᱦᱩ, ᱞᱩᱲᱩ, ᱦᱩᱲᱩ ᱟᱨ ᱥᱚᱱᱟᱛᱚᱱ ᱛᱮᱠᱚᱣᱟᱜ ᱧᱟᱯᱟᱢ᱾ ᱠᱩᱞᱤ ᱠᱩᱠᱟᱹᱨ, ᱚᱠᱟᱨᱮᱱ ᱠᱟᱱᱟ ᱯᱮ ᱯᱮᱲᱟ ᱢᱟᱹᱭ? ᱟᱯᱮ ᱫᱚ ᱫᱟᱫᱟ ᱚᱠᱟᱨᱮᱱ? ᱩᱯᱨᱩᱢ, ᱨᱚᱲ ᱛᱚᱸᱜᱮ ᱤᱫᱤ ᱞᱟᱹᱜᱤᱫ ᱯᱮᱸᱜᱷᱟᱜ᱾ ᱟᱞᱮ ᱫᱚ, ᱛᱟᱹᱭ ᱛᱚ, ᱟᱹᱛᱩ ᱨᱮᱱᱟᱜ ᱧᱩᱛᱩᱢ ᱢᱟ ᱵᱟᱹᱧ ᱫᱤᱥᱟᱹᱭᱮᱫ᱾ ᱦᱮᱸᱫᱟᱭᱟ, ᱚᱠᱟᱨᱮᱱ ᱠᱟᱱᱟ ᱵᱚᱱ? ᱱᱚᱜᱼᱚᱭ ᱡᱮ ᱨᱚᱲ ᱨᱮᱭᱟᱜ ᱱᱟᱝᱥᱟ ᱛᱮ ᱟᱨᱦᱚᱸ ᱠᱚ ᱥᱩᱨ ᱧᱚᱜ ᱮᱱᱟ, ᱩᱱᱨᱮ ᱚᱱᱚᱞᱤᱭᱟᱹ ᱠᱟᱞᱤᱨᱟᱢ ᱥᱚᱨᱮᱱ ᱫᱚ ᱠᱩᱲᱤ ᱠᱚᱭ ᱥᱮᱨᱮᱧ ᱚᱪᱚ ᱠᱮᱫ ᱠᱚᱣᱟ, ᱵᱩᱨᱩ ᱡᱷᱟᱨᱱᱟ ᱫᱟᱜ ᱫᱚ ᱱᱟᱯᱟᱭ ᱧᱮᱞᱚᱜᱼᱟ, ᱧᱩ ᱧᱩ ᱥᱟᱱᱟᱣᱟ᱾ ᱵᱩᱨᱩ ᱡᱷᱟᱨᱱᱟ ᱫᱟᱜ ᱞᱮᱠᱟ ᱚᱞᱚᱜ ᱠᱚᱲᱟ ᱠᱚᱦᱚᱸ ᱱᱟᱯᱟᱭ ᱠᱚ ᱧᱮᱞᱚᱜᱼᱟ, ᱛᱟᱦᱮᱱ ᱥᱟᱱᱟᱣᱟ᱾ ᱛᱤᱱᱟᱹᱜ ᱱᱟᱯᱟᱭ ᱛᱩᱞᱚᱱᱟ! ᱟᱥᱚᱠᱟᱭᱛᱮ ᱥᱚᱱᱟᱛᱚᱱᱟᱜ ᱚᱱᱛᱚᱨ ᱨᱮ ᱱᱚᱣᱟ ᱥᱮᱨᱮᱧ ᱛᱩᱧ ᱵᱤᱫ ᱮᱱᱟ᱾ ᱚᱱᱟᱛᱮ ᱯᱟᱛᱟ ᱴᱟᱺᱰᱤ ᱠᱷᱚᱱ ᱨᱩᱣᱟᱹᱲ ᱠᱟᱛᱮ ᱥᱚᱱᱟᱛᱚᱱᱟᱜ ᱢᱚᱪᱟ ᱠᱷᱚᱱ ᱨᱚᱲ ᱮ ᱚᱰᱚᱠ ᱟᱠᱟᱫᱟ ᱚᱱᱚᱞᱤᱭᱟᱹ, ᱪᱟᱸᱫᱚ ᱵᱚᱸᱜᱟ, ᱤᱧ ᱫᱩᱧ ᱪᱟᱵᱟᱭᱮᱱᱟ᱾ ᱯᱟᱲᱦᱟᱜ ᱠᱟᱹᱴᱤᱡ ᱦᱚᱸ ᱵᱟᱝ ᱥᱟᱱᱟᱧ ᱠᱟᱱᱟ᱾ ᱱᱚᱣᱟ ᱦᱮᱨᱢᱮᱫ ᱟᱠᱟᱫ ᱯᱩᱛᱷᱤ ᱨᱮᱦᱚᱸ ᱵᱩᱨᱩᱰᱤ ᱨᱮᱱ ᱯᱮᱲᱟ ᱢᱟᱹᱭ ᱛᱮᱠᱚᱧ ᱧᱮᱞᱮᱫ ᱠᱚᱣᱟ᱾ ᱪᱟᱸᱫᱚ ᱵᱚᱸᱜᱟ, ᱵᱩᱨᱩᱰᱤ ᱨᱮᱱ ᱮᱥᱮᱞ ᱩᱥᱩᱞ ᱯᱮᱲᱟ ᱢᱟᱹᱭ ᱫᱚ ᱥᱩᱠ ᱛᱮ ᱫᱚᱦᱚ ᱠᱟᱭ ᱢᱮ ᱵᱟᱲᱮ᱾ ᱦᱟᱱᱛᱮ ᱠᱟᱡᱚᱞ ᱦᱚᱸ ᱯᱩᱠᱷᱨᱤ ᱜᱷᱟᱴ ᱨᱮ ᱠᱤᱪᱨᱤᱡ ᱥᱚᱵᱚᱫ ᱪᱟᱞᱟᱣ ᱠᱟᱛᱮᱭ ᱢᱮᱱ ᱡᱚᱝ ᱠᱟᱱᱟ, ᱯᱚᱨᱚᱵᱽ ᱴᱟᱺᱰᱤ ᱨᱮ ᱩᱱᱤ ᱚᱞᱚᱜ ᱠᱚᱲᱟ ᱧᱮᱞ ᱠᱟᱛᱮ ᱤᱧᱟᱹᱜ ᱢᱚᱱᱮ ᱡᱤᱣᱤ ᱪᱮᱫ ᱞᱮᱠᱟ ᱪᱚᱝ ᱠᱟᱹᱦᱩᱞ ᱵᱟᱹᱠᱩᱞᱤᱧ ᱵᱩᱡᱷᱟᱹᱣ ᱮᱫᱟ᱾ ᱤᱱᱟᱹ ᱛᱟᱭᱱᱚᱢ ᱠᱟᱡᱚᱞ ᱥᱚᱱᱟᱛᱚᱱᱟᱜ ᱥᱟᱹᱜᱟᱹᱭ ᱥᱩᱨ ᱠᱷᱚᱱ ᱟᱨᱦᱚᱸ ᱥᱩᱨ ᱮᱱᱟ᱾ ᱯᱮᱲᱟ ᱫᱟᱫᱟ ᱯᱮᱲᱟ ᱢᱟᱹᱭ ᱠᱷᱚᱱ ᱡᱤᱛᱟᱹ ᱥᱟᱹᱜᱟᱹᱭ ᱨᱮᱠᱤᱱ ᱥᱮᱴᱮᱨ ᱮᱱᱟ᱾ ᱟᱛᱳ ᱨᱮ ᱰᱟᱢ ᱰᱟᱦᱮ ᱮᱱᱟ, ᱵᱟᱝᱢᱟ ᱥᱚᱱᱟᱛᱚᱱ ᱫᱚ ᱠᱟᱡᱚᱞᱮ ᱟᱹᱜᱩᱭᱮ ᱞᱟᱹᱜᱤᱫ᱾ ᱥᱚᱱᱟᱛᱚᱱ ᱫᱚ ᱚᱲᱟᱜ ᱛᱮ ᱵᱟᱹᱦᱩ ᱵᱟᱝ ᱠᱚ ᱟᱹᱜᱩ ᱦᱚᱪᱚᱣᱟᱫᱮ ᱛᱮ ᱱᱟᱢᱟᱞᱮ ᱫᱟᱹᱲ ᱠᱮᱫᱟ᱾ ᱠᱟᱡᱚᱞ ᱦᱚᱸ ᱥᱚᱱᱟᱛᱚᱱ ᱩᱭᱦᱟᱹᱨ ᱛᱮ ᱛᱷᱚᱲᱟ ᱫᱤᱱ ᱛᱟᱭᱱᱚᱢ ᱜᱮ ᱥᱟᱹᱦᱤ ᱡᱩᱦᱤ ᱞᱮᱫ ᱵᱟᱯᱞᱟᱜ ᱧᱤᱫᱟᱹ ᱦᱤᱞᱳᱜ ᱜᱮ ᱵᱤᱫᱮᱥ ᱢᱮᱱᱫᱚ ᱱᱟᱢᱟᱞᱮ ᱫᱟᱹᱲ ᱠᱮᱫᱟ᱾ ᱟᱹᱰᱤ ᱫᱤᱱ ᱛᱟᱭᱱᱚᱢ ᱯᱟᱸᱡᱟ ᱯᱟᱸᱡᱟ ᱛᱮ ᱯᱟᱹᱱᱰᱩᱣᱟᱹ ᱵᱟᱨᱟᱝ ᱨᱮᱠᱤᱱ ᱧᱟᱯᱟᱢ ᱮᱱᱟ᱾ ᱱᱚᱜᱼᱚᱭ ᱠᱟᱡᱚᱞ ᱥᱚᱱᱟᱛᱚᱱᱟᱜ ᱟᱥᱚᱞ ᱠᱟᱹᱦᱱᱤ᱾ ᱱᱚᱣᱟ ᱨᱮ ᱜᱟᱭᱟᱱ ᱠᱟᱹᱨᱤᱜᱚᱞ ᱠᱟᱞᱤᱨᱟᱢ ᱥᱚᱨᱮᱱ ᱫᱚ ᱢᱤᱢᱤᱫᱴᱟᱝ ᱦᱟᱹᱴᱤᱧ ᱥᱮ ᱡᱚᱠᱷᱮᱡ ᱥᱟᱶᱛᱮ ᱱᱩᱱᱟᱹᱜ ᱢᱚᱡᱽ ᱥᱮᱨᱮᱧ ᱟᱨ ᱪᱚᱞᱛᱤ ᱨᱚᱲᱮ ᱵᱮᱣᱦᱟᱨ ᱟᱠᱟᱫᱟ, ᱟᱡ ᱠᱟᱛᱷᱟᱡ ᱡᱚᱛᱚ ᱦᱚᱲᱟᱜ ᱢᱚᱱᱮ ᱨᱮᱭᱟᱜ ᱛᱮᱛᱟᱝ ᱛᱤᱨᱯᱤᱛ ᱜᱮᱭ ᱚᱨ ᱚᱰᱚᱠ ᱠᱟᱫᱟ᱾ ᱚᱱᱟᱛᱮ ᱠᱟᱡᱚᱞ ᱥᱚᱱᱟᱛᱚᱱ ᱯᱩᱛᱷᱤ ᱨᱮᱭᱟᱜ ᱥᱟᱶᱦᱮᱫ ᱨᱟᱥᱟ ᱫᱚ ᱱᱤᱛ ᱦᱚᱸ ᱡᱚᱵᱮ ᱞᱟᱹᱰᱩ ᱞᱮᱠᱟ ᱞᱮᱲᱮᱢ ᱞᱮᱲᱮᱢ᱾ ᱱᱤᱭᱟᱹ ᱵᱮᱜᱚᱨ ᱠᱟᱞᱤᱨᱟᱢ ᱥᱚᱨᱮᱱᱟᱜ ᱟᱨ ᱟᱨ ᱩᱪᱷᱟᱹᱱ ᱯᱩᱛᱷᱤ ᱠᱚᱫᱚ ᱦᱩᱭᱩᱜ ᱠᱟᱱᱟ ᱥᱤᱫᱩ ᱠᱟᱹᱱᱩ ᱜᱟᱭᱟᱱ ᱯᱩᱛᱷᱤ 1968 ᱥᱟᱞ ᱨᱮ ᱩᱪᱷᱟᱹᱱ ᱟᱠᱟᱱᱟ, ᱱᱚᱣᱟ ᱜᱮ ᱛᱟᱵᱚᱱ ᱥᱚᱢᱟᱡᱽ 1973 ᱨᱮ, ᱥᱚᱦᱟᱜᱽ ᱢᱟᱞᱟ ᱚᱱᱚᱬᱦᱮ ᱯᱩᱛᱷᱤ 1977 ᱨᱮ, ᱟᱛᱟᱝ ᱫᱟᱨᱟᱢ ᱚᱱᱚᱬᱦᱮ ᱯᱩᱛᱷᱤ 1995 ᱨᱮ ᱟᱨ ᱥᱚᱢᱟᱞᱳᱪᱚᱱᱟᱢᱩᱞᱚᱠ ᱥᱮ ᱛᱩᱞᱟᱹᱡᱚᱠᱷᱟ ᱚᱱᱚᱞ ᱯᱩᱛᱷᱤ 1999 ᱥᱟᱞ ᱨᱮ ᱩᱪᱷᱟᱹᱱ ᱟᱠᱟᱱ ᱛᱟᱭᱟ᱾ ᱥᱤᱫᱩ ᱠᱟᱹᱱᱩ ᱜᱟᱭᱟᱱ ᱯᱩᱛᱷᱤ ᱫᱚ ᱫᱤᱥᱚᱢ ᱯᱷᱩᱨᱜᱟᱹᱞ ᱞᱟᱹᱜᱤᱫ ᱨᱮᱸᱜᱮᱡ ᱛᱮᱛᱟᱝ ᱫᱩᱠ ᱢᱩᱦᱤᱢ ᱥᱟᱦᱟᱣ ᱠᱟᱛᱮ ᱤᱝᱨᱮᱡᱽ ᱥᱟᱶ ᱠᱤᱱ ᱞᱟᱹᱲᱦᱟᱹᱭ ᱨᱮᱭᱟᱜ ᱜᱮ ᱜᱷᱚᱴᱚᱱᱟ ᱠᱟᱱᱟ᱾ ᱯᱩᱛᱷᱤ ᱞᱮᱠᱟᱛᱮ ᱯᱟᱹᱦᱤᱞ ᱦᱟᱹᱴᱤᱧ ᱩᱪᱷᱟᱹᱱ ᱞᱮᱱᱟ 1968 ᱟᱨ ᱫᱚᱥᱟᱨ ᱫᱷᱟᱣ ᱫᱚ ᱢᱟᱨᱪ 1970 ᱨᱮ᱾ ᱯᱟᱥᱮᱫ ᱠᱷᱟᱱ ᱱᱚᱣᱟ ᱜᱮ ᱦᱩᱞ ᱵᱟᱠᱷᱨᱟ ᱯᱟᱹᱦᱤᱞ ᱩᱛᱟᱹᱨ ᱜᱟᱭᱟᱱ ᱯᱩᱛᱷᱤ ᱫᱚ᱾ ᱵᱮᱜᱚᱨ ᱩᱪᱷᱟᱹᱱᱟᱜ ᱯᱩᱛᱷᱤ ᱠᱚᱫᱚ ᱦᱩᱭᱩᱜ ᱠᱟᱱᱟ ᱞᱩᱥᱤ ᱥᱤᱢᱚᱱ, ᱡᱤᱛᱩ ᱥᱟᱱᱛᱟᱞ ᱟᱨ ᱯᱷᱩᱨᱜᱟᱹᱞ᱾ ᱯᱮᱱᱮ ᱜᱮ ᱜᱟᱭᱟᱱ ᱯᱩᱛᱷᱤ ᱠᱟᱱᱟ ᱟᱨ ᱫᱤᱥᱚᱢ ᱦᱚᱲ ᱥᱟᱢᱟᱝ ᱨᱮ ᱜᱟᱭᱟᱱ ᱞᱮᱠᱟᱛᱮ ᱩᱫᱩᱜ ᱦᱚᱸ ᱦᱩᱭ ᱟᱠᱟᱱᱟ᱾ ᱤᱱᱟᱹ ᱪᱷᱟᱰᱟ ᱠᱤᱭᱟᱹ ᱡᱷᱟᱨᱱᱟ ᱥᱮᱨᱮᱧ ᱯᱩᱛᱷᱤ, ᱞᱤᱞᱤ ᱵᱤᱪᱷᱤ, ᱫᱩᱞᱟᱹᱲ ᱢᱟᱞᱟ ᱟᱨ ᱟᱸᱡᱽᱞᱮ ᱚᱱᱚᱬᱦᱮ ᱯᱩᱛᱷᱤ ᱟᱨ ᱚᱱᱚᱞ ᱯᱩᱛᱷᱤ ᱞᱮᱠᱟᱛᱮ ᱫᱚ ᱦᱚᱲ ᱦᱚᱯᱚᱱ ᱠᱚ ᱞᱟᱹᱭᱛᱮ ᱢᱤᱫ ᱵᱟᱨ ᱠᱟᱛᱷᱟ ᱠᱟᱱ ᱛᱟᱭᱟ᱾ ᱯᱚᱪᱷᱤᱢ ᱵᱟᱝᱞᱟ ᱟᱨ ᱥᱤᱞᱤ ᱯᱟᱛᱷᱟᱢ ᱨᱮᱦᱚᱸ ᱛᱟᱠ ᱛᱟᱠ ᱨᱮ ᱚᱞ ᱩᱪᱷᱟᱹᱱ ᱟᱠᱟᱱ ᱛᱟᱭᱟ᱾ ᱥᱩᱥᱟᱹᱨ ᱜᱟᱶᱛᱟ ᱯᱩᱨᱩᱞᱤᱭᱟᱹ ᱟᱨ ᱡᱟᱱᱟᱢ ᱟᱛᱳ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱪᱤᱨᱩᱰᱤ ᱟᱹᱠᱤᱞ ᱰᱟᱦᱟᱨ ᱭᱩᱛᱷ ᱠᱞᱟᱵᱽ ᱥᱟᱶ ᱫᱚ ᱟᱹᱰᱤ ᱜᱟᱹᱦᱤᱨ ᱡᱚᱯᱲᱟᱣ ᱮ ᱛᱟᱦᱮᱸ ᱠᱟᱱᱟ᱾ ᱟᱯᱟᱛ ᱫᱷᱚᱱᱚᱱᱡᱚᱭ ᱥᱚᱨᱮᱱ ᱟᱨ ᱮᱸᱜᱟᱛ ᱥᱚᱢᱵᱚᱨᱤᱭᱟᱜ ᱠᱩᱠᱤ ᱠᱷᱚᱱ 1939 ᱥᱟᱞ ᱨᱮᱭᱟᱜ 16 ᱰᱤᱥᱮᱢᱵᱚᱨ ᱦᱤᱞᱳᱜ ᱮ ᱡᱟᱱᱟᱢ ᱞᱮᱱᱟ ᱠᱟᱞᱤᱨᱟᱢ ᱵᱟᱹᱵᱩ ᱫᱚ᱾ 1956 ᱥᱟᱞ ᱨᱮ ᱢᱮᱴᱨᱤᱠ ᱯᱟᱥ ᱠᱟᱛᱮ 1960 ᱥᱟᱞ ᱨᱮ ᱯᱩᱨᱩᱞᱤᱭᱟᱹ ᱡᱮᱠᱮ ᱠᱚᱞᱮᱡᱽ ᱠᱷᱚᱱ ᱵᱤᱮ ᱰᱤᱜᱽᱨᱤ ᱟᱨ 1963 ᱥᱟᱞ ᱨᱮ ᱠᱳᱞᱠᱟᱛᱟ ᱵᱚᱝᱜᱚᱵᱟᱥᱤ ᱠᱚᱞᱮᱡᱽ ᱠᱷᱚᱱ ᱯᱷᱤᱞᱳᱥᱚᱯᱷᱤ ᱛᱮ ᱚᱱᱟᱨᱥ ᱟᱛᱮᱭ ᱯᱟᱥ ᱞᱮᱫᱼᱟ᱾ ᱚᱞᱚᱜ ᱯᱟᱲᱦᱟᱣ ᱥᱮᱫ ᱛᱮᱦᱚᱸ ᱟᱹᱰᱤ ᱞᱟᱥᱮᱨ ᱵᱩᱨᱫᱷᱤ ᱛᱟᱦᱮᱸ ᱠᱟᱱ ᱛᱟᱭᱟ᱾ ᱮᱞᱮᱞᱵᱤ ᱯᱟᱲᱦᱟᱜ ᱞᱟᱹᱜᱤᱫ ᱦᱚᱸ ᱠᱳᱞᱠᱟᱛᱟ ᱵᱤᱥᱥᱚᱵᱤᱫᱽᱫᱟᱞᱚᱭ ᱨᱮᱭ ᱵᱷᱚᱨᱛᱤ ᱞᱮᱱᱟ᱾ ᱢᱮᱱᱠᱷᱟᱱ ᱤᱱᱟᱹᱜ ᱛᱮᱜᱮ ᱰᱟᱵᱞᱤᱭᱩᱵᱤᱥᱤᱮᱥ ᱚᱯᱷᱤᱥᱟᱨ ᱞᱮᱠᱟᱛᱮ ᱪᱟᱹᱠᱨᱤ ᱨᱮᱭ ᱵᱟᱦᱟᱞ ᱮᱱᱛᱮ ᱮᱞᱮᱞᱵᱤ ᱫᱚ ᱵᱟᱭ ᱯᱩᱨᱟᱹᱣ ᱫᱟᱲᱮᱭᱟᱫᱟ᱾ ᱵᱤᱰᱤᱳ, ᱮᱥᱰᱤᱳ ᱟᱨ ᱡᱮᱞᱟ ᱠᱚᱞᱭᱟᱱ ᱟᱫᱷᱤᱠᱟᱨᱤᱠ ᱞᱮᱠᱟᱛᱮ ᱟᱹᱰᱤ ᱧᱩᱛᱩᱢᱮ ᱦᱟᱹᱨ ᱞᱮᱫᱟ᱾ 1996 ᱥᱟᱞ ᱨᱮ ᱮᱰᱤᱥᱚᱱᱟᱞ ᱰᱟᱭᱨᱮᱠᱴᱚᱨ ᱚᱯᱷ ᱮᱜᱽᱨᱤᱠᱟᱞᱪᱟᱨ ᱞᱮᱠᱟᱛᱮ ᱪᱟᱹᱠᱨᱤ ᱡᱤᱵᱚᱱ ᱠᱷᱚᱱᱮ ᱡᱤᱨᱟᱹᱣ ᱞᱮᱱᱟ᱾ ᱵᱮᱠᱛᱤ ᱠᱟᱞᱤᱨᱟᱢ ᱵᱟᱹᱵᱩ ᱟᱨ ᱚᱱᱚᱞᱤᱭᱟᱹ ᱠᱟᱞᱩᱨᱟᱢ ᱵᱟᱹᱵᱩ ᱢᱩᱫᱽ ᱨᱮᱫᱚ ᱛᱷᱚᱲᱟ ᱯᱷᱟᱨᱟᱠ ᱜᱮᱭᱟᱭ᱾ ᱟᱹᱰᱤ ᱟᱵᱮᱜᱽ, ᱡᱤᱫ ᱟᱨ ᱫᱤᱞᱟᱱ ᱦᱚᱲ ᱜᱮ ᱠᱟᱞᱤᱨᱟᱢ ᱥᱚᱨᱮᱱ᱾ ᱟᱡ ᱚᱠᱟᱭ ᱢᱚᱱᱮᱭᱟ, ᱚᱱᱟ ᱫᱚ ᱠᱟᱹᱢᱤ ᱛᱮᱦᱚᱸᱭ ᱠᱟᱹᱢᱤ ᱜᱮᱭᱟ᱾ ᱚᱠᱟ ᱡᱚᱠᱷᱚᱱ ᱮᱱᱮᱡ ᱟᱠᱷᱲᱟ ᱨᱮ, ᱚᱠᱟ ᱡᱚᱠᱷᱚᱱ ᱜᱟᱭᱟᱱ ᱨᱮ ᱚᱵᱷᱤᱱᱮᱛᱟ ᱞᱮᱠᱟᱛᱮ, ᱟᱨᱦᱚᱸ ᱯᱟᱛᱟ ᱴᱟᱺᱰᱤ ᱨᱮ ᱰᱷᱟᱠ ᱨᱩ ᱦᱚᱸᱭ ᱧᱮᱞ ᱟᱠᱟᱱᱟ᱾ ᱡᱮᱢᱚᱱ ᱮᱥᱮᱞ, ᱛᱮᱢᱚᱱ ᱩᱥᱩᱞ, ᱟᱹᱰᱤ ᱥᱟᱥᱟᱴ ᱦᱚᱲᱮ ᱛᱟᱦᱮᱸ ᱠᱟᱱᱟ᱾ ᱱᱚᱜᱼᱚᱭ ᱱᱚᱝᱠᱟᱱ ᱢᱤᱫ ᱥᱟᱶᱦᱮᱫ ᱠᱟᱹᱨᱤᱜᱚᱞ 2005 ᱥᱟᱞ ᱨᱮᱭᱟᱜ 24 ᱮᱯᱨᱤᱞ ᱦᱤᱞᱳᱜ ᱡᱟᱭᱡᱩᱜᱽ ᱞᱮᱠᱟ ᱨᱤᱞᱟᱹᱢᱟᱞᱟ ᱵᱚᱥᱢᱚᱛᱟ ᱠᱷᱚᱱ ᱡᱤᱣᱤ ᱵᱟᱹᱛᱤ ᱤᱬᱤᱡ ᱮᱱ ᱛᱟᱭ ᱨᱮᱦᱚᱸ, ᱥᱟᱶᱦᱮᱫ ᱵᱟᱜᱟᱱ ᱨᱮᱭᱟᱜ ᱮᱨ ᱟᱯᱷᱚᱨ ᱦᱚᱴᱚ ᱟᱠᱟᱫ ᱤᱛᱟᱹ ᱫᱚ ᱞᱟᱠᱷ ᱞᱟᱠᱷ ᱦᱟᱨᱟᱜ ᱛᱮᱜᱮ ᱛᱟᱦᱮᱱᱟ᱾ ᱠᱟᱞᱤᱨᱟᱢ ᱥᱚᱨᱮᱱ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱠᱚᱞᱮᱱᱫᱨᱚᱱᱟᱛᱷ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱫᱷᱚᱱᱩ ᱦᱟᱸᱥᱫᱟ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱯᱷᱚᱥᱚᱞ ᱵᱤᱢᱟ ᱡᱳᱡᱚᱱᱟ ᱵᱟᱵᱚᱛ ᱛᱷᱩᱛᱤ, ᱛᱷᱩᱛᱤᱭᱟᱭ ᱨᱚᱢᱚᱱᱟᱛᱷ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱴᱷᱟᱹᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱴᱷᱟᱹᱠᱩᱨᱢᱩᱱᱤ ᱢᱩᱨᱢᱩ ᱟᱨ ᱪᱩᱲᱟᱢᱩᱱᱤ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾